ᱟᱨᱮ ᱫᱤᱫᱤ, ᱮᱱᱮᱡ ᱞᱟᱦᱟ ᱨᱮ ᱛᱷᱚᱲᱟ ᱵᱷᱤᱛᱨᱤ ᱨᱮ ᱯᱮᱱ ᱫᱚ ᱦᱚᱨᱚᱜ ᱢᱮ᱾ ᱦᱟᱱᱮ ᱯᱮᱱ ᱵᱟᱢ ᱦᱚᱨᱚᱜ ᱠᱟᱫᱟ ᱟᱨ ᱦᱮᱡ ᱠᱟᱛᱮ ᱦᱟᱱᱮ ᱤᱱᱥᱴᱟᱜᱨᱟᱢ ᱨᱮ ᱢᱩᱡᱽᱨᱟ ᱮᱢ ᱫᱷᱩᱨᱟᱹᱣ ᱠᱟᱱᱟ᱾ ᱵᱤᱱᱟᱹ ᱯᱮᱱ ᱟᱜᱽᱨᱚᱵ ᱦᱚᱨᱚᱜ ᱛᱮᱜᱮ ᱦᱟᱱᱮ ᱤᱭᱟᱹᱢ ᱫᱚᱱᱮᱢ ᱦᱮᱡ ᱟᱠᱟᱱᱟ ᱤᱱᱥᱴᱟᱜᱨᱟᱢ ᱨᱮ ᱫᱚᱫᱚᱱ᱾ ᱵᱷᱤᱛᱨᱤ ᱨᱮ ᱟᱜᱮ ᱧᱮᱞ ᱢᱮ ᱦᱚᱨᱚᱜ ᱠᱟᱫᱟᱢ ᱥᱮ ᱵᱟᱝ᱾ ᱮᱱᱮᱡ ᱨᱮᱭᱟᱜ ᱩᱱᱟᱹᱜ ᱜᱮ ᱤᱭᱟᱹ ᱫᱷᱩᱠ ᱯᱩᱠ ᱡᱮ ᱦᱟᱱᱮ ᱯᱮᱱ ᱵᱟᱝ ᱦᱚᱨᱚᱜ ᱠᱟᱛᱮ ᱤᱱᱥᱴᱟᱜᱨᱟᱢ ᱨᱮ ᱫᱚᱱᱮᱢ ᱦᱮᱡ ᱟᱠᱟᱱᱟ᱾ ᱵᱟᱯᱨᱮ ᱵᱟᱯᱨᱮ, ᱪᱮᱫ ᱮᱢ ᱢᱮᱛᱟ ᱠᱚᱣᱟ ᱱᱚᱝᱠᱟᱱ ᱦᱚᱲ ᱫᱚ᱾ ᱟᱢᱜᱮ ᱞᱟᱡᱟᱣ ᱯᱟᱲᱟᱭᱮᱢ ᱟᱹᱭᱠᱟᱹᱣᱟ᱾ ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱮ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱯᱮ ᱧᱮᱞ ᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ ᱟᱨ ᱵᱮᱥᱤ ᱵᱟᱹᱧ ᱡᱷᱟᱲᱯᱟᱣ ᱠᱟᱛᱮ ᱛᱮᱦᱮᱧ ᱫᱚ ᱱᱚᱝᱠᱟᱱᱟᱜ ᱵᱷᱤᱰᱤᱭᱳ ᱜᱤᱧ ᱨᱳᱥᱴ ᱛᱟᱵᱚᱱᱟ᱾ ᱛᱚ ᱪᱚᱞᱚ ᱮᱠᱮ ᱮᱠᱮ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱹᱧ ᱡᱷᱟᱲᱯᱟᱣ ᱠᱟᱛᱮ ᱮᱠᱮ ᱮᱠᱮ ᱥᱩᱨᱩ ᱞᱮᱜᱮ᱾ ᱳᱠᱮ᱾ ᱱᱚᱜᱼᱚᱱᱟ ᱞᱟᱹᱜᱤᱫ ᱜᱮ ᱛᱚ ᱟᱞᱮ ᱫᱚ MB ᱫᱚᱞᱮ ᱯᱮᱨᱮᱡ ᱟᱠᱟᱫ, ᱡᱟᱛᱮ ᱤᱱᱥᱴᱟᱜᱨᱟᱢ ᱨᱮ ᱪᱟᱹᱞᱩ ᱟᱠᱟᱫ ᱥᱮ ᱚᱱᱠᱟᱱᱟᱜ ᱵᱷᱤᱰᱤᱭᱳ ᱦᱤᱡᱩᱜ᱾ ᱪᱷᱤ, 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 ᱢᱟᱱᱮ ᱞᱟᱡᱟᱣ ᱨᱮᱭᱟᱜ ᱫᱚ ᱡᱚᱛᱚ ᱥᱤᱢᱟᱹ ᱠᱚ ᱚᱛᱤᱠᱨᱚᱢ ᱟᱠᱟᱫᱟ᱾ ᱪᱷᱤ, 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 ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱵᱟᱝ ᱫᱚ ᱢᱟᱹᱱᱢᱤ ᱡᱚᱱᱢᱚ ᱠᱟᱱ ᱵᱮᱱ, ᱵᱟᱝ ᱫᱚ ᱪᱮᱫ ᱥᱮᱛᱟ ᱡᱚᱱᱢᱚ ᱠᱟᱱ ᱵᱮᱱ, ᱥᱮᱛᱟ ᱡᱚᱱᱢᱚ ᱠᱚ ᱵᱩᱡᱟ᱾ ᱫᱚ ᱦᱚᱲ ᱡᱚᱱᱢᱚ ᱦᱩᱭ ᱵᱟᱵᱮᱱ ᱵᱩᱡᱽ ᱫᱟ᱾ ᱦᱟᱱᱮ ᱤᱱᱥᱴᱟᱜᱨᱟᱢ ᱦᱮᱡ ᱠᱟᱛᱮ ᱠᱤᱥ ᱢᱤᱥ ᱨᱮᱭᱟᱜ ᱵᱷᱤᱰᱤᱭᱳ ᱵᱮᱱ ᱡᱩᱛ ᱵᱮᱱ ᱫᱷᱩᱨᱟᱹᱣ ᱟᱠᱟᱱᱟ᱾ ᱢᱟᱱᱮ ᱪᱮᱫ ᱞᱮᱠᱟᱱ ᱱᱤᱨᱞᱚᱡᱽᱡᱚ ᱦᱚᱲ ᱟᱵᱮᱱ ᱫᱚ? ᱛᱤᱱᱟᱹᱜ ᱦᱚᱲ ᱪᱚ ᱠᱚ ᱧᱮᱞᱮᱫ ᱵᱮᱱ, ᱟᱵᱮᱱ ᱚᱲᱟᱜ ᱨᱮᱱ ᱦᱚᱲ ᱪᱚ ᱠᱚ ᱧᱮᱞᱮᱫ ᱵᱮᱱ᱾ ᱢᱟᱱᱮ ᱞᱟᱡᱟᱣ ᱥᱚᱨᱚᱢ ᱫᱚ ᱡᱚᱛᱚ ᱵᱮᱱ ᱫᱮᱭᱟ ᱪᱟᱵᱟᱣ ᱠᱟᱫᱟ᱾ ᱵᱟᱯᱨᱮ, ᱵᱟᱯᱨᱮ᱾ ᱴᱷᱤᱠ ᱜᱮ ᱱᱤᱛ ᱡᱟᱦᱟᱸᱭ ᱤᱭᱟᱹᱭᱮᱫ ᱠᱚᱣᱟ ᱵᱟᱝ, ᱩᱱᱠᱩ ᱫᱤᱠᱩ ᱠᱚᱜᱮ ᱤᱭᱟᱹ, ᱩᱱᱠᱩ ᱦᱚᱲ ᱩᱱᱠᱩ ᱤᱭᱟᱹ ᱠᱚ ᱠᱷᱟᱡ ᱛᱷᱚᱲᱟ ᱠᱮᱥ ᱟᱠᱚ ᱠᱷᱟᱡ ᱰᱤᱸᱰᱷᱤ ᱨᱮ, ᱛᱚᱵᱮ ᱠᱷᱟᱡ ᱠᱚ ᱵᱩᱡᱟ᱾ ᱚᱱᱠᱟᱱᱟᱜ ᱯᱷᱟᱞᱛᱩ ᱵᱷᱤᱰᱤᱭᱳ ᱛᱚᱵᱮ ᱟᱹᱱᱤᱡ ᱵᱟᱝ ᱠᱚ ᱡᱩᱛ ᱫᱟ᱾ ᱱᱤᱨᱞᱚᱡᱽᱡᱚ ᱜᱮ᱾ ᱦᱟᱱᱮ ᱪᱮᱫ ᱞᱮᱠᱟ ᱫᱤᱠᱩ ᱪᱮᱫ ᱞᱮᱠᱟ ᱤᱭᱟᱹᱭᱮᱫ ᱠᱚᱣᱟ, ᱤᱱᱠᱟ ᱡᱟᱦᱟᱸᱭ ᱜᱮ ᱩᱞᱴᱟᱹ ᱯᱩᱞᱴᱟᱹ ᱤᱭᱟᱹᱭ ᱧᱟᱢᱮᱫ ᱛᱟᱠᱚᱣᱟ, ᱠᱚᱱᱴᱮᱱᱴ ᱧᱟᱢᱮᱫ ᱛᱟᱠᱚᱣᱟ, ᱩᱱᱠᱩ ᱜᱮ ᱰᱮᱠᱮᱨᱮ ᱤᱭᱟᱹ ᱯᱟᱹᱴᱩ ᱟᱠᱚ ᱠᱟᱱᱟᱭ, FIR ᱧᱩᱛᱩᱢ ᱛᱮ ᱠᱮᱥ ᱟᱠᱚ ᱠᱟᱱᱟᱭ᱾ ᱥᱮᱨᱚᱠᱚᱢ ᱩᱱᱠᱩ ᱦᱚᱸ ᱵᱟᱭ ᱢᱤᱫᱴᱮᱱ ᱜᱟᱱ ᱵᱟᱭ ᱠᱮᱥ ᱟᱠᱚ ᱠᱷᱟᱱ ᱩᱱᱠᱩ ᱟᱵᱚ ᱥᱟᱱᱛᱟᱲ ᱯᱟᱨᱴᱤ, ᱛᱟᱦᱚᱞᱮ ᱠᱷᱟᱡ ᱠᱚ ᱵᱩᱡᱟ ᱱᱩᱠᱩ ᱦᱚᱸ᱾ ᱢᱟᱱᱮ ᱪᱮᱫ ᱞᱮᱠᱟ ᱤᱭᱟᱹ ᱱᱤᱰᱷᱤ ᱚᱴᱟᱜ ᱛᱮ ᱫᱚᱱ ᱵᱟᱲᱟᱭᱟ, ᱛᱚᱵᱮ ᱠᱚ ᱵᱩᱡᱟ᱾ ᱛᱟᱣ ᱥᱚᱛᱛᱚ᱾ ᱤᱱᱥᱴᱟᱜᱨᱟᱢ ᱮᱢ ᱡᱷᱤᱡ ᱠᱮᱫ ᱥᱮ ᱮᱠᱫᱚᱢ ᱥᱤᱲᱤᱡ ᱥᱤᱲᱤᱡ ᱥᱚᱣᱟ ᱮᱠᱫᱚᱢ᱾ ᱩᱱᱠᱩ ᱜᱮ ᱮᱠᱫᱚᱢ ᱤᱱᱥᱴᱟᱜᱨᱟᱢ ᱫᱚᱠᱚ ᱥᱤᱲᱤᱡ ᱪᱟᱵᱟᱣ ᱠᱟᱫᱟ᱾ ᱵᱟᱯᱨᱮ ᱵᱟᱯᱨᱮ, ᱪᱷᱤ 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 ᱪᱷᱤ᱾ ᱚᱠᱚᱭ ᱫᱚᱠᱚ ᱦᱟᱱᱮ ᱤᱱᱥᱴᱟᱜᱨᱟᱢ ᱨᱮᱠᱚ ᱠᱤᱥᱚᱜ ᱠᱟᱱᱟ, ᱚᱠᱚᱭ ᱫᱚ ᱤᱱᱥᱴᱟᱜᱨᱟᱢ ᱨᱮ ᱵᱷᱤᱰᱤᱭᱳ ᱠᱚ ᱟᱲᱟᱜ ᱠᱟᱫᱟ, ᱚᱠᱟ ᱨᱮᱠᱚ ᱜᱟᱯᱟ ᱜᱩᱛᱩᱜ ᱠᱟᱱᱟ, ᱱᱚᱝᱠᱟᱜ ᱠᱟᱱᱟ ᱠᱚ, ᱚᱱᱟ ᱨᱮ ᱵᱷᱤᱰᱤᱭᱳ ᱡᱩᱛ ᱠᱟᱛᱮ ᱤᱱᱥᱴᱟᱜᱨᱟᱢ ᱨᱮ ᱥᱚᱨᱴ ᱵᱷᱤᱰᱤᱭᱳ ᱠᱚ ᱟᱲᱟᱜ ᱠᱟᱫᱟ᱾ ᱢᱟᱱᱮ ᱪᱮᱫ ᱞᱮᱠᱟ ᱱᱤᱨᱞᱚᱡᱽᱡᱚ ᱦᱚᱲ᱾ ᱟᱨ ᱵᱷᱟᱭ, ᱜᱩᱛᱩᱜ ᱠᱟᱱᱟᱢ, ᱤᱠᱳ ᱦᱚᱪᱚ ᱠᱚᱢ, ᱜᱩᱛᱩᱜ ᱠᱟᱱᱟ, ᱚᱱᱟ ᱤᱭᱟᱹ ᱨᱮᱭᱟᱜ ᱪᱮᱫ ᱫᱚᱨᱠᱟᱨ? ᱤᱱᱥᱴᱟᱜᱨᱟᱢ ᱨᱮ ᱟᱲᱟᱜ ᱨᱮᱭᱟᱜ ᱪᱮᱫ ᱫᱚᱨᱠᱟᱨ? ᱡᱩᱫᱤ ᱤᱱᱥᱴᱟᱜᱨᱟᱢ ᱨᱮ ᱩᱱᱟᱹᱜ ᱜᱮ ᱟᱲᱟᱜ ᱥᱟᱱᱟ ᱟᱠᱟᱫ ᱢᱮᱭᱟ, ᱛᱟᱦᱚᱞᱮ ᱯᱩᱨᱟᱹ ᱵᱷᱤᱰᱤᱭᱳ ᱟᱲᱟᱜ ᱢᱮ ᱥᱮ, ᱪᱮᱫ ᱞᱮᱠᱟᱢ ᱜᱟᱛᱟ ᱜᱩᱛᱩ ᱠᱟᱱᱟ, ᱚᱱᱟ ᱠᱚ ᱢᱚᱡᱽ ᱛᱮᱜᱮ ᱟᱲᱟᱜ ᱢᱮ, ᱡᱟᱛᱮ ᱡᱚᱛᱚ ᱦᱚᱲ ᱠᱚ ᱧᱮᱞ᱾ ᱡᱚᱠᱷᱚᱱᱮᱢ ᱩᱫᱩᱜ ᱟᱠᱚ ᱠᱟᱱᱟ, ᱩᱫᱩᱜ ᱟᱠᱚ ᱞᱟᱹᱜᱤᱫ ᱜᱮ ᱛᱚ ᱩᱱᱠᱩ ᱵᱷᱤᱰᱤᱭᱳ ᱫᱚᱢ ᱟᱯᱞᱳᱰ ᱮᱫᱟ᱾ ᱡᱚᱠᱷᱚᱱᱮᱢ ᱩᱫᱩᱜ ᱥᱟᱱᱟᱭᱮᱫ ᱢᱮᱭᱟ ᱩᱱᱠᱩ, ᱛᱟᱦᱚᱞᱮ ᱯᱩᱨᱟᱹ ᱥᱴᱳᱨᱤ ᱩᱫᱩᱜ ᱟᱠᱚ ᱢᱮ᱾ ᱪᱮᱫ ᱞᱮᱠᱟ ᱟᱝᱨᱚᱵ ᱠᱚᱢ ᱛᱩᱫ ᱟᱠᱟᱫ ᱛᱟᱭᱟ, ᱪᱮᱫ ᱞᱮᱠᱟᱢ ᱪᱚᱯᱚᱡ ᱟᱠᱟᱫ ᱛᱟᱭᱟ, ᱪᱮᱫ ᱞᱮᱠᱟ ᱱᱩᱭ ᱜᱩᱛᱩ ᱟᱠᱟᱫ ᱢᱮᱭᱟ, ᱛᱚᱵᱮ ᱠᱷᱟᱱ ᱫᱚ ᱵᱷᱟᱹᱞᱤ ᱦᱚᱲ ᱠᱚ ᱟᱹᱭᱠᱟᱹᱣᱟ᱾ ᱥᱮ ᱫᱚ ᱠᱷᱟᱹᱞᱤ ᱱᱟᱥᱮᱱᱟᱜ ᱠᱷᱟᱹᱞᱤ ᱪᱚᱜ ᱡᱚᱱᱟᱜ ᱠᱟᱱᱟ, ᱟᱫᱚ ᱵᱷᱟᱭ ᱟᱝᱨᱚᱵ ᱠᱚ ᱤᱭᱟᱹ ᱠᱮᱢᱮᱨᱟ ᱫᱚ ᱵᱚᱱᱫᱚᱭ ᱢᱮ, ᱞᱟᱭᱤᱴ ᱫᱚ ᱚᱯᱷ ᱢᱮ᱾ ᱩᱱᱟᱹᱜ ᱡᱩᱫᱤᱢ ᱤᱭᱟᱹᱜ ᱠᱟᱱ ᱠᱷᱟᱡ ᱫᱚ ᱚᱱᱟ ᱦᱮᱨᱮᱞ ᱟᱛᱮ ᱛᱟᱦᱮᱱ ᱜᱟᱡᱟᱲ ᱫᱚ ᱵᱟᱢ ᱪᱟᱞᱟᱣ ᱠᱚᱜᱼᱟ ᱜᱩᱛᱩ ᱦᱚᱪᱚ᱾ ᱢᱤᱫᱴᱮᱡ ᱨᱩᱢ ᱵᱮᱱ ᱵᱩᱠ ᱠᱮᱭᱟ, ᱚᱸᱰᱮ ᱵᱮᱱ ᱜᱩᱛᱩ ᱦᱚᱪᱚ ᱠᱚᱣᱟ᱾ ᱱᱤᱨᱞᱚᱡᱽᱡᱚ ᱜᱮ ᱱᱤᱡ ᱠᱚ ᱦᱚᱲ ᱡᱚᱱᱢᱚ ᱠᱟᱱᱟ ᱠᱚ, ᱱᱩᱠᱩ ᱫᱚᱠᱚ ᱰᱟᱹᱝᱨᱤ ᱡᱚᱱᱢᱚ ᱠᱟᱱᱟ ᱠᱚ᱾ বলেন কি? ᱞᱟᱭᱤᱴ ᱱᱚᱰᱮ ᱛᱷᱤᱨ ᱵᱟᱭᱳ᱾ ᱦᱚᱲ ᱛᱤᱸᱜᱩ ᱛᱟᱭ, ᱦᱚᱲ ᱛᱤᱸᱜᱩ᱾ ᱟᱫᱚ ᱞᱟᱭᱤᱴ ᱫᱚ ᱚᱯᱷ ᱯᱮ ᱛᱤ᱾ ᱞᱟᱭᱤᱴ᱾ ᱪᱮᱫ ᱮᱢ ᱢᱮᱛᱟ ᱠᱚᱣᱟ ᱵᱷᱟᱭ, ᱱᱩᱠᱩ ᱢᱤᱫ ᱦᱚᱲ ᱢᱮᱛᱟᱭ ᱠᱷᱟᱡ ᱫᱚ ᱵᱟᱝ ᱠᱚ ᱵᱩᱡᱷᱟᱹᱣᱟ, ᱢᱟᱱᱮ ᱡᱚᱛᱚ ᱦᱚᱲ ᱱᱤᱨᱞᱚᱡᱽᱡᱚ ᱜᱮᱭᱟ ᱠᱚ᱾ ᱢᱟᱱᱮ ᱵᱷᱤᱰᱤᱭᱳ ᱜᱟᱡᱟᱲ ᱨᱮ ᱪᱟᱞᱟᱣ ᱠᱟᱛᱮ ᱠᱤᱱ ᱜᱤᱛᱤᱡ ᱠᱟᱱᱟ, ᱴᱟᱯᱟ ᱴᱟᱯᱚᱜ ᱠᱟᱱᱟ ᱠᱤᱱ, ᱚᱱᱟ ᱨᱮᱭᱟᱜ ᱟᱨ ᱵᱷᱤᱰᱤᱭᱳ ᱠᱤᱱ ᱡᱩᱛ ᱠᱟᱫᱟ᱾ ᱦᱮ ᱵᱷᱚᱜᱚᱵᱟᱱ, ᱱᱚᱣᱟ ᱫᱷᱟᱹᱨᱛᱤ ᱨᱤᱧ ᱛᱟᱦᱮᱱ ᱠᱷᱟᱡ ᱫᱚ ᱟᱨ ᱪᱮᱫ ᱪᱮᱫ ᱡᱮ ᱧᱮᱞ ᱦᱩᱭᱩᱜᱼᱟ, ᱵᱷᱚᱜᱚᱵᱟᱱ ᱜᱮ ᱵᱟᱲᱟᱭᱟ᱾ ᱢᱟᱱᱮ ᱵᱷᱟᱹᱭ, ᱜᱟᱡᱟᱲ ᱨᱮ ᱴᱟᱯᱟᱴᱚᱯ ᱵᱮᱱ ᱪᱟᱞᱟᱣ ᱠᱟᱱᱟ, ᱚᱱᱟ ᱨᱮᱭᱟᱜ ᱢᱤᱫᱴᱮᱡ ᱨᱤᱞᱥ ᱡᱩᱛ ᱦᱩᱭᱩᱜᱼᱟ᱾ ᱚᱱᱟ ᱠᱳᱱᱳ ᱢᱟᱱᱮ ᱢᱮᱱᱟᱜᱼᱟ? ᱚᱱᱟ ᱫᱚ ᱜᱟᱛᱟ ᱜᱩᱛᱩ ᱫᱚ ᱪᱩᱠᱩ ᱠᱟᱛᱷᱟ ᱠᱟᱱᱟ, ᱥᱤᱠᱨᱮᱴ ᱠᱟᱛᱷᱟ ᱠᱟᱱᱟ᱾ ᱥᱮᱫᱟᱭ ᱟᱵᱮᱱ ᱫᱚ ᱡᱚᱛᱚ ᱦᱚᱲ ᱵᱮᱱ ᱤᱭᱟᱹᱣ ᱠᱟᱱᱟ ᱡᱮ ᱟᱹᱞᱤᱧ ᱞᱤᱧ ᱜᱩᱛᱩ ᱠᱟᱱᱟ, ᱫᱮᱯᱮᱲ ᱞᱤᱧ ᱦᱮᱡ ᱟᱠᱟᱱᱟ ᱜᱟᱡᱟᱲ ᱨᱮ᱾ ᱢᱟᱱᱮ ᱱᱚᱝᱠᱟᱱ ᱰᱷᱮᱝᱱᱟ ᱦᱚᱸ ᱤᱭᱟᱹ ᱫᱚ ᱵᱟᱝ ᱩᱪᱤᱛ᱾ ᱟᱵᱮᱱ ᱚᱲᱟᱜ ᱨᱮ ᱦᱚᱲ ᱠᱚ ᱧᱮᱞ ᱠᱷᱟᱱ ᱪᱮᱫ ᱠᱚ ᱢᱚᱱᱮᱭᱟ? ᱟᱨ ᱟᱢ ᱠᱩᱲᱤ ᱩᱱᱟᱹᱜ ᱱᱤᱨᱞᱚᱡᱽᱡᱚ ᱦᱮᱡ ᱵᱷᱤᱰᱤᱭᱳᱢ ᱡᱩᱛ ᱫᱟ, ᱟᱢ ᱡᱟᱶᱟᱭ ᱵᱚᱭᱯᱷᱨᱮᱱᱰ ᱥᱟᱶ ᱪᱟᱞᱟᱣ ᱠᱟᱱᱟ ᱜᱟᱡᱟᱲ ᱨᱮ, ᱜᱟᱯᱟ ᱠᱚ ᱚᱱᱟ ᱱᱤᱭᱮ ᱵᱷᱤᱰᱤᱭᱳᱢ ᱡᱩᱛ ᱠᱟᱫᱟ᱾ ᱩᱱᱤ ᱡᱩᱫᱤ ᱵᱟᱹᱜᱤ ᱢᱮᱠᱷᱟᱱ ᱚᱠᱚᱭ ᱡᱟᱶᱟᱭ, ᱚᱠᱚᱭ ᱦᱮᱨᱮᱞ ᱡᱮ ᱵᱟᱯᱞᱟ ᱢᱮᱭᱟ, ᱟᱢ ᱰᱷᱮᱝᱱᱤ ᱜᱮ ᱱᱮ ᱮᱢ᱾ तुम्हें शर्म है कुछ? ᱦᱮᱸ, ᱚᱱᱟ ᱧᱮᱞ ᱜᱮ ᱵᱟᱹᱠᱤ ᱛᱟᱦᱮᱸ ᱠᱟᱱᱟ᱾ ᱡᱟᱦᱟᱸᱭ ᱟᱵᱚᱨᱮᱱ ᱯᱩᱨᱵᱚ ᱯᱩᱨᱩᱥ ᱵᱟᱵᱩ ᱠᱚ ᱤᱭᱟᱹ ᱟᱹᱜᱩ ᱠᱟᱫᱟ, ᱪᱟᱹᱞᱩ ᱟᱹᱜᱩ ᱠᱟᱫᱟ ᱠᱚ ᱡᱮ ᱠᱩᱲᱤ ᱜᱤᱫᱽᱨᱟᱹ ᱜᱮ ᱡᱟᱶᱟᱭ ᱠᱚᱲᱟ ᱜᱤᱫᱽᱨᱟᱹ ᱴᱷᱮᱡ᱾ ᱛᱟᱨᱯᱚᱨᱮ ᱟᱯᱮ ᱪᱷᱟᱹᱯᱨᱤ ᱠᱚᱜᱮ ᱵᱚᱞᱮ ᱱᱚᱣᱟ ᱤᱭᱟᱹ ᱫᱚ ᱯᱚᱨᱚᱢᱯᱚᱨᱟ ᱫᱚ ᱵᱚᱫᱚᱞ ᱯᱮ᱾ ᱱᱤᱛᱚᱜ ᱫᱚ ᱠᱩᱲᱤ ᱫᱚ ᱵᱟᱭ ᱡᱟᱶᱟᱭ, ᱱᱤᱛᱚᱜ ᱫᱚ ᱠᱚᱲᱟᱭ ᱡᱟᱶᱟᱭᱚᱜᱼᱟ ᱠᱩᱲᱤ ᱴᱷᱮᱡ᱾ ᱛᱟᱨᱯᱚᱨᱮ ᱡᱟᱶᱟᱭᱚᱜ ᱢᱟ ᱡᱟᱶᱟᱭᱚᱜ ᱜᱮ, ᱩᱱᱠᱩ ᱡᱟᱦᱟᱸᱭ ᱥᱮᱫᱟᱭ ᱠᱷᱚᱱ ᱡᱟᱦᱟᱸᱭ ᱦᱩᱭ ᱦᱮᱡ ᱟᱠᱟᱱᱟ, ᱛᱟᱨᱯᱚᱨᱮ ᱠᱚᱲᱟ ᱫᱚ ᱠᱚᱲᱟ ᱠᱩᱲᱤ ᱠᱤᱱ ᱧᱟᱯᱟᱢ ᱩᱯᱚᱜᱼᱟ, ᱜᱤᱫᱽᱨᱟᱹᱭ ᱡᱚᱱᱢᱚᱭᱮᱭᱟ ᱠᱩᱲᱤ᱾ ᱛᱟᱨᱯᱚᱨᱮ ᱟᱯᱮ ᱯᱮ ᱱᱤᱭᱚᱢ ᱫᱟᱯᱮ ᱡᱮ ᱟᱢ ᱜᱮ ᱦᱟᱱᱮ ᱠᱩᱲᱤ ᱦᱩᱭ, ᱠᱚᱲᱟ ᱦᱩᱭ, ᱩᱱᱤ ᱠᱩᱲᱤ ᱥᱤᱸᱫᱩᱨᱟᱢ ᱠᱟᱱᱟ᱾ ᱮᱵᱟᱨᱮ ᱟᱵᱟᱨ ᱯᱮ ᱴᱟᱯᱟ ᱴᱚᱯᱚᱜᱼᱟ, ᱡᱟᱦᱟᱸ ᱞᱮᱠᱟ ᱜᱮᱯᱮ ᱴᱟᱯᱟ ᱴᱚᱯᱚᱜ, ᱛᱟᱯᱮ ᱚᱱᱟ ᱵᱮᱠᱛᱤᱜᱚᱛᱚ ᱵᱮᱯᱟᱨ᱾ ᱟᱫᱚ ᱛᱟᱦᱚᱞᱮ ᱱᱤᱛᱚᱜ ᱫᱚ ᱠᱚᱲᱟ ᱜᱤᱫᱽᱨᱟᱹᱭ ᱡᱚᱱᱢᱚᱭᱮᱭᱟ ᱜᱤᱫᱽᱨᱟᱹ, ᱮᱢᱚᱱ ᱵᱷᱤᱰᱤᱭᱳ ᱯᱮ ᱡᱩᱛ ᱫᱟ, ᱛᱟᱦᱚᱞᱮ ᱱᱚᱝᱠᱟ ᱜᱮᱛᱚ ᱦᱩᱭᱩᱜᱼᱟ᱾ ᱠᱚᱲᱟ ᱜᱤᱫᱽᱨᱟᱹ ᱜᱮ ᱮᱵᱟᱨ ᱱᱤᱭᱟᱹ ᱠᱚ ᱤᱭᱟᱹᱭᱮᱭᱟ, ᱯᱚᱨᱚᱢ ᱯᱚᱨᱟ ᱯᱮ ᱵᱚᱫᱞᱟᱣ ᱫᱟ, ᱢᱟᱱᱮ ᱪᱮᱫ ᱞᱮᱠᱟᱱ ᱰᱷᱮᱢᱱᱟ ᱦᱚᱲ ᱵᱟᱵᱟᱨᱮ᱾ ᱵᱷᱟᱭᱨᱟᱞᱚᱜ ᱞᱟᱹᱜᱤᱫ ᱡᱚᱛᱚ ᱥᱤᱢᱟᱹ ᱠᱚ ᱚᱛᱤᱠᱨᱚᱢ ᱫᱟᱲᱮᱭᱟᱜ ᱠᱟᱱᱟ᱾ ᱪᱷᱤ, ᱱᱤᱨᱞᱚᱡᱽᱡᱚ ᱜᱮ ᱱᱤᱭᱟᱹ ᱠᱚ᱾ ᱵᱟᱯᱨᱮ, ᱤᱧ ᱫᱚ ᱵᱟᱹᱧ ᱥᱚᱡᱽᱡᱚ ᱫᱟᱲᱮᱭᱟᱜ ᱠᱟᱱᱟ᱾ ᱛᱟᱦᱞᱮ ᱱᱩᱠᱩ ᱧᱩᱛᱩᱢ ᱛᱮ ᱤᱧ ᱜᱮ ᱪᱟᱞᱟᱣ ᱠᱟᱛᱮ ᱯᱩᱞᱤᱥ ᱴᱷᱮᱱᱤᱧ ᱠᱮᱥᱟ ᱡᱮ ᱚᱱᱠᱟᱱ ᱜᱩᱫᱩ ᱤᱱᱥᱴᱟᱜᱨᱟᱢ ᱨᱮ ᱯᱷᱟᱞᱛᱩ ᱡᱤᱱᱤᱥ ᱠᱚ ᱤᱭᱟᱹᱭᱮᱫᱟ, ᱯᱨᱚᱪᱟᱨ ᱫᱟ ᱠᱚ᱾ ᱚᱱᱟ ᱜᱟᱛᱟ ᱜᱩᱛᱩ ᱠᱚᱫᱚ ᱠᱤᱥ ᱠᱟᱥ ᱚᱱᱟ ᱠᱚ ᱱᱤᱭᱟᱹ ᱜᱮ᱾ ᱱᱚᱣᱟ ᱫᱚ ᱥᱚᱢᱟᱡᱽ ᱫᱚ ᱵᱟᱝ ᱤᱭᱟᱹᱜ ᱠᱟᱱᱟ, ᱵᱚᱫᱱᱟᱢᱚᱜ ᱠᱟᱱᱟ᱾ ᱱᱤᱨᱞᱚᱡᱽᱡᱚ ᱥᱟᱱᱛᱟᱲ ᱥᱚᱢᱟᱡᱽ ᱫᱚ, ᱥᱟᱱᱛᱟᱲ ᱥᱚᱢᱟᱡᱽ ᱫᱚ ᱵᱟᱧᱪᱟᱣ ᱞᱟᱹᱜᱤᱫ ᱤᱧ ᱜᱮ ᱢᱚᱱᱮ ᱦᱩᱭᱩᱜ ᱠᱟᱱᱟ ᱱᱤᱛᱚᱜ ᱫᱚ ᱢᱟᱴᱷ ᱨᱮ ᱟᱬᱜᱚᱱ ᱦᱩᱭᱩᱜ ᱛᱤᱧᱟᱹ᱾ ᱱᱩᱠᱩ ᱫᱚ ᱮᱠᱫᱚᱢ ᱡᱚᱛᱚ ᱦᱚᱲ ᱠᱮᱥ ᱟᱠᱚ ᱦᱩᱭᱩᱜᱼᱟ᱾ ᱡᱟᱦᱟᱸᱭ ᱜᱮ ᱱᱚᱝᱠᱟᱱᱟᱜ, ᱡᱟᱦᱟᱸᱭᱟᱜ ᱜᱮ ᱵᱷᱤᱰᱤᱭᱳ ᱱᱚᱝᱠᱟᱧ ᱧᱟᱢᱟ, ᱴᱷᱟᱹᱨᱠᱤ ᱴᱷᱟᱹᱨᱠᱤ ᱩᱱᱠᱩ ᱜᱮ ᱠᱮᱥ ᱟᱠᱚ ᱦᱩᱭᱩᱜᱼᱟ᱾ ᱛᱟᱪᱷᱟᱲᱟ ᱫᱚ ᱵᱟᱝ ᱦᱩᱭᱩᱜ ᱠᱟᱱᱟ᱾ ᱩᱱᱠᱩ ᱫᱚ ᱵᱩᱡᱷᱟᱹᱣ ᱦᱚᱪᱚ ᱠᱚ ᱵᱟᱝ ᱦᱩᱭᱩᱜᱼᱟ᱾ ᱛᱚ ᱡᱟᱦᱟᱸᱭ ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱜᱮ ᱯᱮ ᱠᱩᱥᱤᱭᱟᱜ ᱛᱟᱦᱞᱮ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱵᱚᱴᱚᱱ ᱡᱳᱨ ᱛᱮᱯᱮ ᱫᱟᱵᱟᱣ ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱠᱷᱚᱱ ᱞᱟᱦᱟ ᱯᱮ ᱧᱟᱢ᱾ ᱛᱚ ᱡᱟᱦᱟᱸᱭ ᱠᱚ ᱱᱚᱝᱠᱟ ᱜᱮ ᱮᱴᱟᱜ ᱵᱷᱤᱰᱤᱭᱳ ᱨᱮ ᱛᱚ ᱴᱟᱴᱟ᱾